ᱦᱟᱭ ᱫᱳᱥᱛ, ᱟᱥᱟ ᱠᱟᱹᱱᱟᱹᱧ ᱡᱚᱛᱚ ᱦᱚᱲ ᱢᱚᱡᱽ ᱜᱮ ᱢᱮᱱᱟᱜ ᱯᱮᱭᱟ᱾ ᱥᱳ ᱡᱚᱛᱚ ᱦᱚᱲ ᱯᱮ ᱵᱟᱲᱟᱭ ᱜᱮᱭᱟ, ᱤᱧ ᱥᱚᱯᱚᱱ ᱥᱚᱨᱮᱱ, ᱥᱟᱱᱛᱟᱲ ᱢᱳᱴᱤᱵᱷᱮᱥᱚᱱᱟᱞ ᱥᱯᱤᱠᱟᱨ, ᱥᱚᱸᱜᱮᱛᱮ ᱵᱤᱡᱽᱱᱮᱥ ᱯᱟᱨᱯᱷᱚᱨᱢᱟᱱᱥᱟᱨ᱾ ᱥᱳ ᱯᱷᱨᱮᱱᱰ, ᱛᱮᱦᱮᱧ ᱢᱤᱫᱴᱮᱡ ᱡᱤᱱᱤᱥ ᱱᱤᱭᱮᱧ ᱰᱤᱥᱠᱟᱥᱟ ᱡᱮ ᱡᱚᱛᱚ ᱦᱚᱲ ᱥᱟᱠᱥᱮᱥ ᱧᱟᱢ ᱵᱚᱱ ᱠᱷᱚᱡᱚᱜ ᱠᱟᱱ ᱜᱮᱭᱟ, ᱦᱮᱸ ᱥᱮ ᱵᱟᱝ? ᱛᱚ ᱡᱚᱛᱚ ᱦᱚᱲ ᱥᱟᱠᱥᱮᱥ ᱧᱟᱢᱚᱜ ᱵᱚᱱ ᱠᱷᱚᱡᱚᱜ ᱠᱟᱱ ᱜᱮᱭᱟ, ᱵᱟᱴ ᱪᱮᱫ ᱠᱚ ᱡᱤᱱᱤᱥ ᱠᱚᱨᱟᱣ ᱫᱚᱨᱠᱟᱨ ᱠᱟᱱᱟ ᱥᱮ ᱪᱮᱫ ᱠᱚ ᱡᱤᱱᱤᱥ ᱠᱚᱨᱟᱣ ᱩᱪᱤᱛ ᱵᱟᱝ ᱠᱟᱱᱟ, ᱚᱱᱟ ᱠᱚ ᱡᱤᱱᱤᱥ ᱦᱚᱭᱛᱳ ᱱᱤᱛᱚᱜ ᱦᱚᱸ ᱵᱟᱵᱚᱱ ᱵᱟᱲᱟᱭᱟ᱾ ᱥᱮ ᱢᱤᱫᱴᱮᱡ ᱦᱚᱲ ᱡᱚᱠᱷᱚᱱ ᱥᱟᱠᱥᱮᱥ ᱮ ᱠᱷᱚᱡᱚᱜ ᱠᱟᱱᱟ, ᱵᱟᱴ ᱪᱤᱠᱟᱛᱮ ᱥᱟᱠᱥᱮᱥ ᱮ ᱧᱟᱢ ᱠᱮᱭᱟ ᱥᱮ ᱚᱠᱟ ᱠᱚ ᱡᱤᱱᱤᱥ ᱮ ᱠᱚᱨᱟᱣᱮᱫ ᱠᱟᱱ ᱠᱷᱟᱹᱛᱤᱨ ᱛᱮ ᱩᱱᱤ ᱥᱟᱠᱥᱮᱥ ᱵᱟᱭ ᱧᱟᱢ ᱫᱟᱲᱮᱭᱟᱜ ᱠᱟᱱᱟ, ᱥᱮ ᱚᱠᱟ ᱠᱚ ᱡᱤᱱᱤᱥ ᱵᱟᱭ ᱠᱚᱨᱟᱣᱮᱫ ᱠᱟᱱ ᱠᱷᱟᱹᱛᱤᱨ ᱛᱮ ᱩᱱᱤ ᱥᱟᱠᱥᱮᱥ ᱵᱟᱭ ᱧᱟᱢ ᱫᱟᱲᱮᱭᱟᱜ ᱠᱟᱱᱟ᱾ ᱪᱚᱞᱚ ᱥᱚᱨᱴᱠᱟᱴ ᱛᱮ ᱠᱤᱪᱷᱩ ᱡᱤᱱᱤᱥ ᱵᱚᱱ ᱰᱤᱥᱠᱟᱥᱟ᱾ ᱥᱳ ᱯᱷᱟᱥᱴ ᱴᱟᱭᱤᱢ ᱡᱟᱦᱟᱸ ᱡᱤᱱᱤᱥ ᱤᱧ ᱞᱟᱹᱭᱟ ᱯᱷᱨᱮᱱᱰ, ᱥᱮᱴᱟ ᱦᱩᱭᱩᱜ ᱠᱟᱱᱟ ᱟᱵᱚ ᱥᱟᱠᱥᱮᱥᱯᱷᱩᱞ ᱞᱟᱭᱤᱯᱷ ᱨᱮ ᱟᱵᱚᱣᱟᱜ ᱥᱟᱠᱥᱮᱥ ᱨᱮᱱᱟᱜ ᱵᱟᱫᱷᱟ ᱦᱚᱭᱛᱮ ᱛᱤᱸᱜᱩᱜ ᱠᱟᱱᱟ, ᱯᱷᱟᱥᱴ ᱨᱮ ᱦᱩᱭᱩᱜ ᱠᱟᱱᱟ, ᱥᱮᱴᱟ ᱦᱩᱭᱩᱜ ᱠᱟᱱᱟ ᱟᱵᱚᱣᱟᱜ ᱚᱱᱤᱥᱪᱚᱭᱚᱛᱟ᱾ ᱢᱟᱱᱮ ᱚᱨᱛᱷᱟᱛ ᱠᱳᱱᱳ ᱱᱤᱥᱪᱤᱛ ᱵᱟᱹᱱᱩᱜ ᱠᱟᱫᱟ, ᱱᱳ ᱴᱟᱨᱜᱮᱴ, ᱚᱨᱛᱷᱟᱛ ᱠᱳᱱᱳ ᱴᱟᱨᱜᱮᱴ ᱵᱟᱹᱱᱩᱜ ᱠᱟᱫᱟ᱾ ᱥᱳ ᱯᱷᱨᱮᱱᱰ, ᱟᱵᱚ ᱮᱢᱚᱱ ᱡᱤᱱᱤᱥ ᱵᱚᱱ ᱠᱚᱨᱟᱣ ᱮᱫᱟ ᱡᱮᱴᱟ ᱦᱩᱭᱩᱜ ᱠᱟᱱᱟ ᱟᱵᱚ ᱞᱟᱭᱤᱯᱷ ᱨᱮ ᱚᱠᱟ ᱡᱤᱱᱤᱥ ᱠᱚᱨᱟᱣ ᱵᱟᱝ ᱩᱪᱤᱛ ᱠᱟᱱᱟ ᱚᱱᱟ ᱵᱚᱱ ᱠᱚᱨᱟᱣ ᱮᱫᱟ, ᱚᱠᱟ ᱠᱚᱨᱟᱣ ᱩᱪᱤᱛ ᱠᱟᱱᱟ ᱚᱱᱟ ᱵᱚᱱ ᱠᱚᱨᱟᱣ ᱮᱫᱟ᱾ ᱡᱮᱭᱥᱮ ᱠᱤ ᱮᱠᱡᱟᱢᱯᱚᱞ ᱤᱧ ᱮᱢᱟ ᱯᱷᱨᱮᱱᱰ, ᱥᱮᱴᱟ ᱦᱩᱭᱩᱜ ᱠᱟᱱᱟ ᱟᱵᱚ ᱵᱚᱱ ᱵᱟᱲᱟᱭ ᱜᱮᱭᱟ ᱥᱟᱠᱥᱮᱥᱯᱷᱩᱞ ᱞᱟᱭᱤᱯᱷ ᱨᱮ, ᱥᱟᱠᱥᱮᱥᱯᱷᱩᱞ ᱞᱟᱭᱤᱯᱷ ᱨᱮᱱᱟᱜ ᱡᱟᱨᱱᱤ ᱨᱮ ᱟᱵᱚ ᱦᱟᱨ ᱤᱱᱥᱟᱱ ᱞᱟᱹᱲᱦᱟᱹᱭ ᱨᱮᱜᱮ ᱢᱮᱱᱟᱜ ᱵᱚᱱᱟ, ᱥᱮ ᱚᱱᱟ ᱡᱟᱨᱱᱤ ᱨᱮ ᱟᱵᱚ ᱞᱟᱦᱟ ᱛᱮᱜᱮ ᱢᱮᱱᱟᱜ ᱟᱠᱟᱫ ᱵᱚᱱᱟ, ᱵᱟᱴ ᱟᱯ ᱮᱱᱰ ᱰᱟᱣᱩᱱ ᱛᱟᱦᱮᱱ ᱠᱟᱱ ᱜᱮᱭᱟ᱾ ᱦᱮᱸ, ᱵᱟᱴ ᱥᱟᱠᱥᱮᱥᱯᱷᱩᱞ ᱞᱟᱭᱤᱯᱷ ᱨᱮᱱᱟᱜ ᱡᱟᱨᱱᱤ ᱨᱮ ᱟᱵᱚ ᱡᱩᱫᱤ ᱵᱚᱱ ᱯᱷᱚᱞᱳᱭᱟ, ᱛᱚ ᱛᱤᱱᱟᱹᱜ ᱦᱚᱲ ᱟᱵᱚ ᱥᱟᱠᱥᱮᱥᱯᱷᱩᱞ ᱞᱟᱭᱤᱯᱷ ᱨᱮᱵᱚᱱ ᱧᱮᱞ ᱧᱟᱢᱮᱫ ᱠᱚᱣᱟ? ᱟᱵᱚ ᱥᱟᱱᱛᱟᱲ ᱦᱚᱯᱚᱱ ᱛᱤᱱᱟᱹᱜ ᱦᱚᱲ ᱟᱵᱚ ᱥᱟᱠᱥᱮᱥᱯᱷᱩᱞ ᱞᱟᱭᱤᱯᱷ ᱨᱮᱵᱚᱱ ᱧᱮᱞ ᱧᱟᱢᱮᱫ ᱠᱚᱣᱟ, ᱡᱟᱦᱟᱸ ᱠᱚ ᱡᱟᱨᱱᱤ ᱠᱚ ᱥᱩᱨᱩ ᱠᱟᱫᱟ ᱥᱮ ᱱᱤᱛᱚᱜ ᱠᱚᱱᱴᱤᱱᱤᱭᱩ ᱨᱮ ᱢᱮᱱᱟᱜ ᱠᱚᱣᱟ? ᱛᱚ ᱛᱤᱱᱟᱹᱜ ᱦᱚᱲ ᱥᱮ ᱱᱤᱛᱚᱜ ᱴᱚᱯ ᱞᱮᱵᱮᱞ ᱨᱮ ᱡᱟᱦᱟᱸ ᱠᱚ ᱯᱳᱸᱪᱷᱟᱣ ᱠᱟᱱᱟ, ᱮᱢᱚᱱ ᱛᱤᱱᱟᱹᱜ ᱦᱚᱲ ᱟᱢᱟᱜ ᱱᱚᱡᱚᱨ ᱨᱮ ᱢᱮᱱᱟᱜ ᱠᱚᱣᱟ ᱡᱮ ᱥᱟᱠᱥᱮᱥᱯᱷᱩᱞ ᱞᱟᱭᱤᱯᱷ ᱨᱮᱠᱚ ᱯᱳᱸᱪᱷᱟᱣ ᱠᱟᱱᱟ, ᱞᱤᱰ ᱫᱟᱠᱚ, ᱛᱤᱱᱟᱹᱜ ᱦᱚᱲ? ᱥᱳ ᱯᱷᱨᱮᱱᱰ, ᱚᱱᱟᱨᱮ ᱡᱚᱛᱚ ᱦᱚᱲ ᱵᱚᱱ ᱠᱷᱚᱡᱚᱜ ᱠᱟᱱ ᱜᱮᱭᱟ ᱡᱮ ᱥᱟᱠᱥᱮᱥ ᱤᱧ ᱪᱟᱞᱟᱜᱼᱟ, ᱵᱟᱴ ᱮᱢᱚᱱ ᱠᱤᱪᱷᱩ ᱯᱨᱚᱛᱤᱵᱚᱱᱫᱷᱚᱠᱚᱛᱟ ᱨᱮᱵᱚᱱ ᱯᱟᱲᱟᱜ ᱠᱟᱱᱟ ᱥᱮ ᱮᱢᱚᱱ ᱠᱤᱪᱷᱩ ᱡᱤᱱᱤᱥ ᱵᱚᱱ ᱠᱚᱨᱟᱣ ᱮᱫᱟ ᱡᱮ ᱡᱤᱱᱤᱥᱴᱟ ᱟᱵᱚ ᱥᱟᱠᱥᱮᱥ ᱠᱷᱚᱱ ᱯᱷᱮᱞᱤᱭᱟᱨ ᱟᱹᱜᱩᱭᱮᱫ ᱵᱚᱱᱟ᱾ ᱡᱮᱴᱟ ᱯᱷᱟᱥᱴ ᱤᱧ ᱞᱟᱹᱭᱟ, ᱡᱮᱴᱟ ᱟᱵᱚᱣᱟᱜ ᱜᱳᱞ ᱵᱟᱹᱱᱩᱜ ᱠᱟᱫᱟ, ᱜᱳᱞ ᱥᱮᱴᱤᱝ ᱵᱟᱹᱱᱩᱜ ᱠᱟᱫᱟ᱾ ᱦᱮᱸ ᱯᱷᱨᱮᱱᱰ, ᱪᱮᱫ ᱞᱮᱠᱟ ᱜᱳᱞ ᱥᱮᱴᱤᱝ ᱵᱟᱹᱱᱩᱜ ᱠᱟᱫᱟ? ᱟᱪᱪᱷᱟ ᱯᱷᱨᱮᱱᱰ, ᱢᱤᱫᱴᱮᱡ ᱠᱟᱛᱷᱟ ᱞᱟᱹᱭ ᱢᱮ, ᱟᱢᱮᱢ ᱵᱟᱲᱟᱭ ᱜᱮᱭᱟ ᱱᱤᱥᱪᱚᱭ ᱥᱟᱠᱥᱮᱥᱚᱜ ᱵᱟᱠᱷᱨᱟ ᱛᱮ ᱪᱮᱫ ᱠᱚ ᱡᱤᱱᱤᱥ ᱠᱚᱨᱟᱣ ᱩᱪᱤᱛ ᱠᱟᱱᱟ, ᱱᱤᱥᱪᱚᱭᱮᱢ ᱵᱟᱲᱟᱭ ᱜᱮᱭᱟ, ᱦᱮᱸ ᱥᱮ ᱵᱟᱝ? ᱵᱟᱲᱟᱭ ᱜᱮᱭᱟᱢ ᱱᱤᱥᱪᱚᱭ, ᱡᱚᱛᱚ ᱦᱚᱲ ᱵᱚᱱ ᱵᱟᱲᱟᱭ ᱜᱮᱭᱟ᱾ ᱟᱵᱟᱨ ᱡᱚᱛᱚ ᱦᱚᱲ ᱦᱚᱭᱛᱳ ᱵᱟᱵᱚᱱ ᱵᱟᱲᱟᱭ ᱨᱮᱦᱚᱸ ᱠᱤᱪᱷᱩ ᱠᱤᱪᱷᱩ ᱦᱚᱲ ᱵᱟᱲᱟᱭ ᱜᱮᱭᱟ, ᱚᱱᱛᱚᱛᱚ ᱟᱢ ᱫᱚᱢ ᱵᱟᱲᱟᱭ ᱜᱮᱭᱟ᱾ ᱥᱳ ᱯᱷᱨᱮᱱᱰ, ᱟᱢᱮᱢ ᱵᱟᱲᱟᱭ ᱜᱮᱭᱟ ᱡᱮ ᱥᱟᱠᱥᱮᱥ ᱧᱟᱢᱚᱜ ᱵᱟᱠᱷᱨᱟ ᱛᱮ ᱪᱮᱫ ᱠᱚ ᱡᱤᱱᱤᱥ ᱠᱚᱨᱟᱣ ᱩᱪᱤᱛ ᱠᱟᱱᱟ᱾ ᱚᱨᱛᱷᱟᱛ ᱟᱢ ᱢᱤᱫᱴᱮᱡ ᱪᱤᱱᱛᱟᱹ ᱢᱮ ᱯᱷᱨᱮᱱᱰ, ᱡᱮ ᱤᱧ ᱵᱟᱲᱟᱭ ᱠᱟᱹᱱᱟᱹᱧ ᱡᱮ ᱥᱟᱠᱥᱮᱥᱯᱷᱩᱞ ᱧᱟᱢᱚᱜ ᱵᱟᱠᱷᱨᱟ ᱛᱮ ᱱᱤᱭᱟᱹ ᱠᱚ ᱡᱤᱱᱤᱥ ᱠᱚᱨᱟᱣ ᱩᱪᱤᱛ ᱠᱟᱱᱟ, ᱵᱟᱴ ᱟᱫᱚ ᱟᱢ ᱢᱤᱫ ᱫᱷᱟᱣ ᱠᱩᱞᱤ ᱢᱮᱥᱮ, ᱚᱠᱟ ᱡᱤᱱᱤᱥ ᱥᱟᱠᱥᱮᱥ ᱧᱟᱢᱚᱜ ᱵᱟᱠᱷᱨᱟ ᱛᱮ ᱠᱚᱨᱟᱣ ᱩᱪᱤᱛ ᱠᱟᱱᱟ, ᱚᱱᱟ ᱠᱤ ᱟᱢᱮᱢ ᱠᱚᱨᱟᱣᱮᱫ ᱠᱟᱱ ᱜᱮᱭᱟ ᱯᱷᱨᱮᱱᱰ? ᱢᱤᱫ ᱫᱷᱟᱣ ᱠᱩᱞᱤ ᱢᱮ, ᱠᱚᱨᱟᱣᱮᱫ ᱠᱟᱱ ᱜᱮᱭᱟᱢ ᱠᱤ? ᱡᱩᱫᱤ ᱦᱮᱸ, ᱛᱟᱦᱚᱞᱮ ᱠᱚᱢᱮᱱᱴ ᱮᱢ ᱢᱮ, ᱡᱩᱫᱤ ᱵᱟᱝ, ᱛᱟᱦᱚᱞᱮ ᱯᱷᱚᱞᱚᱭ ᱢᱮ᱾ ᱥᱟᱠᱥᱮᱥ ᱧᱟᱢᱚᱜ ᱵᱟᱠᱷᱨᱟ ᱛᱮ ᱚᱠᱟ ᱡᱤᱱᱤᱥ ᱠᱚᱨᱟᱣ ᱩᱪᱤᱛ ᱠᱟᱱᱟ, ᱚᱱᱟ ᱡᱤᱱᱤᱥ ᱟᱢ ᱵᱟᱢ ᱠᱚᱨᱟᱣ ᱮᱫᱟ᱾ ᱵᱟᱴ ᱟᱨ ᱢᱤᱫᱴᱮᱡ ᱡᱤᱱᱤᱥ ᱠᱷᱮᱭᱟᱞ ᱢᱮ, ᱚᱱᱟ ᱨᱮᱱᱟᱜ ᱱᱮᱜᱮᱴᱤᱵᱷ᱾ ᱥᱟᱠᱥᱮᱥ ᱧᱟᱢᱚᱜ ᱵᱟᱠᱷᱨᱟ ᱛᱮ ᱚᱠᱟ ᱡᱤᱱᱤᱥ ᱟᱢᱟᱜ ᱠᱚᱨᱟᱣ ᱵᱟᱝ ᱩᱪᱤᱛ ᱠᱟᱱᱟ, ᱚᱱᱟ ᱡᱤᱱᱤᱥᱮᱢ ᱠᱚᱨᱟᱣ ᱮᱫᱟ ᱥᱮ ᱵᱟᱝ, ᱢᱤᱫ ᱫᱚᱢ ᱠᱷᱮᱭᱟᱞ ᱢᱮᱥᱮ ᱯᱷᱨᱮᱱᱰ᱾ ᱚᱨᱛᱷᱟᱛ ᱥᱟᱠᱥᱮᱥ ᱧᱟᱢᱚᱜ ᱵᱟᱠᱷᱨᱟ ᱛᱮ ᱚᱠᱟ ᱡᱤᱱᱤᱥ ᱠᱚᱨᱟᱣ ᱩᱪᱤᱛ ᱠᱟᱱᱟ, ᱚᱱᱟ ᱡᱤᱱᱤᱥ ᱫᱚ ᱵᱟᱢ ᱠᱚᱨᱟᱣ ᱮᱫᱟ, ᱵᱟᱴ ᱥᱟᱠᱥᱮᱥ ᱧᱟᱢᱚᱜ ᱵᱟᱠᱷᱨᱟ ᱛᱮ ᱚᱠᱟ ᱡᱤᱱᱤᱥ ᱵᱟᱝ ᱠᱚᱨᱟᱣ ᱩᱪᱤᱛ ᱠᱟᱱᱟ, ᱚᱱᱟ ᱡᱤᱱᱤᱥ ᱟᱢᱮᱢ ᱠᱚᱨᱟᱣ ᱮᱫᱟ᱾ ᱦᱮᱸ ᱥᱮ ᱵᱟᱝ ᱯᱷᱨᱮᱱᱰ? ᱡᱟᱹᱨᱩᱲᱮᱢ ᱠᱚᱨᱟᱣ ᱮᱫᱟ᱾ ᱚᱨᱛᱷᱟᱛ ᱱᱚᱜᱼᱚᱭ ᱡᱮ ᱢᱤᱫᱴᱮᱡ ᱡᱤᱱᱤᱥ ᱟᱵᱚᱣᱟᱜ ᱜᱟᱹᱯᱷᱤᱞᱟᱹᱛᱤ ᱪᱟᱞᱟᱜ ᱠᱟᱱᱟ, ᱚᱨᱛᱷᱟᱛ ᱥᱟᱠᱥᱮᱥᱯᱷᱩᱞ ᱞᱟᱭᱤᱯᱷ ᱨᱮᱱᱟᱜ ᱡᱟᱨᱱᱤ ᱨᱮ ᱱᱚᱜᱼᱚᱭ ᱡᱮ ᱢᱤᱫᱴᱮᱡ ᱰᱤᱯᱷᱮᱠᱴ ᱢᱮᱱᱟᱜ ᱟᱠᱟᱫ ᱛᱟᱵᱚᱱᱟ ᱟᱵᱚᱣᱟᱜ ᱢᱟᱭᱤᱱᱰ ᱨᱮ ᱥᱮ ᱟᱵᱚᱣᱟᱜ ᱠᱚᱱᱴᱤᱱᱤᱭᱩᱴᱤ ᱨᱮ ᱥᱮ ᱟᱵᱚᱣᱟᱜ ᱣᱟᱨᱠᱤᱝ ᱨᱮ, ᱱᱤᱭᱟᱹ ᱜᱮ ᱦᱩᱭᱩᱜ ᱠᱟᱱᱟ ᱟᱵᱚ ᱢᱮᱱ ᱥᱟᱠᱥᱮᱥ ᱠᱷᱚᱡ ᱥᱟᱺᱜᱤᱧᱚᱜ ᱨᱮᱱᱟᱜ ᱢᱮᱱ ᱯᱨᱚᱵᱞᱮᱢ ᱥᱮ ᱢᱮᱱ ᱳᱭᱮ᱾ ᱥᱳ ᱯᱷᱨᱮᱱᱰ, ᱫᱷᱮᱭᱟᱱ ᱵᱚᱱ ᱫᱚᱦᱚᱭᱟ ᱡᱮ ᱥᱟᱠᱥᱮᱥ ᱧᱟᱢᱚᱜ ᱵᱟᱠᱷᱨᱟ ᱛᱮ ᱚᱠᱟ ᱡᱤᱱᱤᱥ ᱠᱚᱨᱟᱣ ᱩᱪᱤᱛ ᱠᱟᱱᱟ, ᱚᱱᱟ ᱡᱤᱱᱤᱥ ᱤᱧ ᱵᱟᱹᱧ ᱠᱚᱨᱟᱣ ᱫᱟᱲᱮᱭᱟᱜ ᱠᱟᱱᱟ, ᱴᱷᱤᱠ ᱜᱮᱭᱟ, ᱵᱟᱴ ᱥᱟᱠᱥᱮᱥ ᱧᱟᱢᱚᱜ ᱵᱟᱠᱷᱨᱟ ᱛᱮ ᱚᱠᱟ ᱡᱤᱱᱤᱥ ᱠᱚᱨᱟᱣ ᱵᱟᱝ ᱩᱪᱤᱛ ᱠᱟᱱᱟ, ᱚᱱᱟ ᱡᱤᱱᱤᱥ ᱤᱧ ᱠᱚᱨᱟᱣᱟ ᱪᱮᱫᱟᱜ? ᱦᱮᱸ ᱥᱮ ᱵᱟᱝ? ᱚᱨᱛᱷᱟᱛ ᱥᱟᱠᱥᱮᱥ ᱧᱟᱢᱚᱜ ᱵᱟᱠᱷᱨᱟ ᱛᱮ, ᱤᱧᱤᱧ ᱞᱟᱦᱟᱜ ᱵᱟᱠᱷᱨᱟ ᱛᱮ, ᱤᱧᱤᱧ ᱴᱟᱠᱟᱧ ᱤᱱᱠᱟᱢ ᱵᱟᱠᱷᱨᱟ ᱛᱮ, ᱤᱧᱟᱹᱜ ᱞᱟᱭᱤᱯᱷ ᱨᱮ ᱜᱨᱳᱛᱷ ᱦᱤᱡᱩᱜ ᱵᱟᱠᱷᱨᱟ ᱛᱮ, ᱤᱧᱟᱹᱜ ᱞᱟᱭᱤᱯᱷ ᱨᱮ ᱟᱭᱢᱟ ᱠᱤᱪᱷᱩ ᱞᱟᱠᱥᱟᱨᱤᱥ ᱡᱤᱱᱤᱥ ᱦᱤᱡᱩᱜ ᱵᱟᱠᱷᱨᱟ ᱛᱮ ᱤᱧ ᱡᱩᱫᱤ ᱢᱤᱫᱴᱮᱡ ᱡᱤᱱᱤᱥ ᱵᱟᱹᱧ ᱠᱚᱨᱟᱣ ᱫᱟᱲᱮᱭᱟᱜ ᱠᱟᱱᱟ, ᱛᱟᱦᱚᱞᱮ ᱤᱧᱟᱹᱜ ᱥᱟᱠᱥᱮᱥ ᱧᱟᱢ ᱵᱟᱠᱷᱨᱟ ᱛᱮ ᱚᱠᱟ ᱡᱤᱱᱤᱥ ᱠᱚᱨᱟᱣ ᱵᱟᱝ ᱩᱪᱤᱛ ᱠᱟᱱᱟ, ᱛᱟᱦᱚᱞᱮ ᱚᱱᱟ ᱡᱤᱱᱤᱥ ᱪᱮᱫᱟᱜ ᱤᱧ ᱠᱚᱨᱟᱣᱟ? ᱥᱳ ᱯᱷᱨᱮᱱᱰ, ᱱᱤᱭᱟᱹ ᱫᱤᱢᱟᱜᱽ ᱨᱮᱵᱚᱱ ᱟᱹᱜᱩᱭᱟ, ᱱᱤᱭᱟᱹ ᱫᱤᱢᱟᱜᱽ ᱨᱮ ᱟᱹᱜᱩ ᱩᱪᱤᱛ ᱠᱟᱱᱟ᱾ ᱟᱨ ᱱᱤᱭᱟᱹ ᱡᱤᱱᱤᱥ ᱵᱚᱱ ᱟᱭᱰᱮᱱᱴᱤᱯᱷᱟᱭᱟ ᱟᱨ ᱠᱚᱱᱴᱤᱱᱤᱭᱩᱴᱤ ᱵᱚᱱ ᱪᱮᱥᱴᱟᱭᱟ ᱡᱮ ᱤᱧ ᱥᱟᱠᱥᱮᱥ ᱤᱧ ᱧᱟᱢᱟ, ᱚᱱᱟ ᱵᱟᱠᱷᱨᱟ ᱛᱮ ᱫᱷᱤᱨᱮ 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 ᱛᱮ ᱦᱚᱭᱛᱳ ᱤᱢᱯᱨᱮᱥ ᱵᱟᱝ ᱟᱹᱭᱠᱟᱹᱜ ᱨᱮᱦᱚᱸ ᱚᱱᱟ ᱡᱤᱱᱤᱥ ᱤᱧ ᱠᱚᱨᱟᱣᱟ, ᱡᱮ ᱡᱤᱱᱤᱥ ᱢᱟᱫᱽᱫᱷᱚᱢ ᱛᱮ ᱤᱧ ᱥᱟᱠᱥᱮᱥᱯᱷᱩᱞ ᱤᱧ ᱧᱟᱢᱟ᱾ ᱚᱨᱛᱷᱟᱛ ᱡᱮ ᱯᱞᱮᱱᱤᱝ ᱢᱟᱫᱽᱫᱷᱚᱢ ᱛᱮ ᱤᱧᱟᱹᱜ ᱥᱟᱠᱥᱮᱥ ᱦᱤᱡᱩᱜᱼᱟ, ᱚᱨᱛᱷᱟᱛ ᱚᱱᱟ ᱯᱞᱮᱱᱤᱝ ᱤᱧ ᱠᱚᱨᱟᱣᱟ, ᱚᱱᱟ ᱣᱟᱨᱠᱤᱝ ᱤᱧ ᱠᱚᱨᱟᱣᱟ, ᱚᱱᱟ ᱣᱟᱨᱠᱥᱤᱴ ᱤᱧ ᱠᱚᱨᱟᱣᱟ, ᱡᱮ ᱵᱷᱟᱵᱮ ᱛᱮ ᱤᱧᱟᱹᱜ ᱥᱟᱠᱥᱮᱥ ᱞᱟᱦᱟᱜᱼᱟ᱾ ᱵᱟᱴ ᱮᱢᱚᱱ ᱠᱤᱪᱷᱩ ᱡᱤᱱᱤᱥ ᱵᱟᱹᱧ ᱠᱚᱨᱟᱣᱟ ᱡᱮ ᱡᱤᱱᱤᱥ ᱢᱟᱫᱽᱫᱷᱚᱢ ᱛᱮ ᱤᱧᱟᱹᱜ ᱥᱟᱠᱥᱮᱥ ᱨᱮ ᱯᱷᱮᱞᱤᱭᱳᱨ ᱦᱤᱡᱩᱜᱼᱟ ᱯᱷᱨᱮᱱᱰ᱾ ᱚᱨᱛᱷᱟᱛ ᱮᱢᱚᱱ ᱠᱤᱪᱷᱩ ᱡᱤᱱᱤᱥ ᱵᱟᱹᱧ ᱠᱚᱨᱟᱣᱟ, ᱚᱨᱛᱷᱟᱛ ᱮᱢᱚᱱ ᱠᱤᱪᱷᱩ ᱡᱤᱱᱤᱥ ᱡᱟᱦᱟᱸ ᱢᱮᱱᱟᱜ ᱠᱟᱫᱟ ᱱᱮᱜᱮᱴᱤᱵᱷ ᱡᱤᱱᱤᱥ, ᱚᱱᱟ ᱠᱚ ᱡᱤᱱᱤᱥ ᱵᱟᱹᱧ ᱠᱚᱨᱟᱣᱟ, ᱡᱮᱴᱟ ᱦᱚᱭᱛᱳ ᱵᱟᱹᱧ ᱵᱩᱡᱷᱟᱹᱣ ᱧᱟᱢ ᱮᱫᱟ ᱡᱮ ᱛᱤᱱ ᱨᱮ ᱪᱮᱫ ᱤᱧ ᱠᱚᱨᱟᱣ ᱠᱟᱜ ᱠᱟᱱᱟ᱾ ᱚᱨᱛᱷᱟᱛ ᱱᱤᱭᱟᱹ ᱫᱤᱠ ᱫᱤᱭᱮ ᱦᱚᱸ ᱟᱵᱚᱣᱟᱜ ᱫᱷᱮᱭᱟᱱ ᱫᱚᱦᱚ ᱦᱩᱭᱩᱜᱼᱟ ᱯᱷᱨᱮᱱᱰ᱾ ᱚᱨᱛᱷᱟᱛ ᱚᱱᱛᱮ ᱫᱷᱮᱭᱟᱱ ᱫᱚᱦᱚ ᱠᱟᱛᱮ, ᱚᱨᱛᱷᱟᱛ ᱚᱱᱟ ᱠᱚ ᱡᱤᱱᱤᱥ ᱵᱟᱹᱧ ᱠᱚᱨᱟᱣᱟ ᱡᱟᱦᱟᱸ ᱡᱤᱱᱤᱥ ᱤᱧᱟᱹᱜ ᱥᱟᱠᱥᱮᱥ ᱨᱮ ᱵᱟᱫᱷᱟ ᱦᱩᱭ ᱛᱤᱸᱜᱩᱜᱼᱟ᱾ ᱥᱳ ᱯᱷᱨᱮᱱᱰ, ᱵᱮᱜᱚᱨ ᱵᱩᱡᱽ ᱛᱮ ᱟᱭᱢᱟ ᱡᱤᱱᱤᱥ ᱵᱚᱱ ᱠᱚᱨᱟᱣᱮᱫ ᱠᱟᱱ ᱜᱮᱭᱟ, ᱵᱟᱴ ᱚᱱᱟ ᱡᱤᱱᱤᱥ ᱠᱷᱚᱡ ᱟᱹᱰᱤ ᱥᱟᱺᱜᱤᱧ ᱵᱚᱱ ᱛᱟᱦᱮᱱᱟ᱾ ᱥᱚᱵ ᱥᱚᱢᱚᱭ ᱵᱚᱱ ᱠᱷᱮᱭᱟᱞᱟ, ᱥᱟᱠᱥᱮᱥ ᱧᱟᱢᱚᱜ ᱵᱟᱠᱷᱨᱟ ᱛᱮ ᱵᱟᱹᱧ ᱠᱚᱨᱟᱣ ᱠᱟᱱ ᱫᱟᱲᱮᱭᱟᱜ ᱠᱟᱱ ᱨᱮᱦᱚᱸ, ᱤᱧᱟᱹᱜ ᱥᱟᱠᱥᱮᱥ ᱧᱟᱢᱚᱜ ᱵᱟᱠᱷᱨᱟ ᱛᱮ ᱚᱠᱟ ᱡᱤᱱᱤᱥ ᱠᱚᱨᱟᱣ ᱵᱟᱝ ᱩᱪᱤᱛ ᱠᱟᱱᱟ, ᱚᱨᱛᱷᱟᱛ ᱵᱷᱩᱞ ᱡᱤᱱᱤᱥ, ᱡᱮᱜᱩᱞᱟ ᱟᱢᱟᱜ ᱞᱟᱭᱤᱯᱷ ᱨᱮ ᱟᱢᱟᱜ ᱠᱳᱱᱳ ᱤᱢᱯᱨᱩᱵᱷᱢᱮᱱᱴ ᱵᱟᱭ ᱟᱹᱜᱩᱭᱮᱫᱟ, ᱡᱮᱜᱩᱞᱟ ᱟᱢᱟᱜ ᱞᱟᱭᱤᱯᱷ ᱨᱮ ᱢᱚᱱᱮ ᱦᱩᱭᱩᱜ ᱠᱟᱱᱟ ᱡᱮ ᱱᱤᱭᱟᱹᱧ ᱠᱚᱨᱟᱣᱮᱫ ᱠᱟᱱ ᱜᱮᱭᱟ, ᱴᱷᱤᱠ ᱜᱮ, ᱢᱚᱡᱽ ᱟᱹᱭᱠᱟᱹᱜ ᱠᱟᱱᱟ, ᱚᱨᱛᱷᱟᱛ ᱢᱚᱡᱽ ᱟᱹᱭᱠᱟᱹᱜ ᱠᱷᱟᱹᱛᱤᱨ ᱛᱤᱧ ᱠᱚᱨᱟᱣ ᱮᱫᱟ᱾ ᱥᱚᱵ ᱥᱚᱢᱚᱭ ᱪᱤᱱᱛᱟᱹᱭ ᱢᱮ, ᱚᱠᱟ ᱡᱤᱱᱤᱥ ᱢᱚᱡᱽ ᱮᱢ ᱟᱹᱭᱠᱟᱹᱣ ᱮᱫᱟ, ᱪᱤᱱᱛᱟᱹᱜ ᱢᱮ, ᱛᱷᱚᱲᱟ ᱦᱩᱫᱤᱥᱚᱜ ᱢᱮ, ᱯᱟᱥᱮᱡ ᱚᱱᱟ ᱫᱚ ᱛᱷᱚᱲᱟ ᱯᱟᱥᱮᱡ ᱜᱟᱞᱟᱛ ᱢᱮᱱᱟᱜ ᱜᱮᱭᱟ᱾ ᱵᱟᱴ ᱚᱠᱟ ᱡᱤᱱᱤᱥ ᱛᱷᱚᱲᱟ ᱦᱮᱡᱤᱴᱮᱴ ᱟᱹᱭᱠᱟᱹᱜ ᱠᱟᱱᱟ, ᱛᱷᱚᱲᱟ ᱵᱤᱨᱚᱠᱛᱚᱠᱚᱨ ᱟᱹᱭᱠᱟᱹᱜ ᱠᱟᱱᱟ, ᱚᱸᱰᱮ ᱪᱤᱱᱛᱟᱹᱜ ᱢᱮ, ᱵᱤᱨᱚᱠᱛᱚ ᱟᱹᱭᱠᱟᱹᱜ ᱠᱟᱱᱟ ᱱᱤᱭᱟᱹ ᱠᱷᱟᱹᱛᱤᱨ ᱛᱮᱜᱮ ᱯᱟᱥᱮᱡ ᱚᱱᱟᱨᱮ ᱢᱚᱡᱽ ᱢᱮᱱᱟᱜ ᱠᱟᱱᱟ᱾ ᱥᱳ ᱯᱷᱨᱮᱱᱰ, ᱱᱤᱝᱠᱟ ᱞᱮᱠᱟ ᱱᱚᱡᱚᱨ ᱛᱮ ᱧᱮᱞ ᱢᱮ, ᱛᱟᱦᱚᱞᱮ ᱫᱷᱤᱨᱮ ᱫᱷᱤᱨᱮ ᱛᱮ ᱟᱢᱟᱜ ᱪᱮᱛᱚᱱᱟ ᱦᱤᱡᱩᱜᱼᱟ᱾ ᱪᱮᱛᱚᱱᱟ ᱦᱮᱡ ᱞᱮᱱᱠᱷᱟᱱ ᱚᱴᱳᱢᱮᱴᱤᱠ ᱟᱢᱟᱜ ᱵᱷᱩᱞ ᱚᱠᱟᱢ ᱠᱚᱨᱟᱣ ᱤᱫᱤᱭᱮᱫᱟ, ᱞᱟᱭᱤᱯᱷ ᱨᱮ ᱚᱠᱟ ᱵᱚᱱ ᱠᱚᱨᱟᱣ ᱤᱫᱤᱭᱮᱫᱟ ᱵᱷᱩᱞ, ᱚᱱᱟ ᱡᱤᱱᱤᱥ ᱚᱴᱳᱢᱮᱴᱤᱠ ᱫᱷᱤᱨᱮ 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 ᱛᱮᱵᱚᱱ ᱥᱟᱵ ᱧᱟᱢᱟ ᱯᱷᱨᱮᱱᱰ᱾ ᱥᱳ ᱯᱷᱨᱮᱱᱰ, ᱟᱢ ᱠᱚᱨᱟᱣ ᱢᱮ, ᱫᱷᱮᱭᱟᱱ ᱞᱟᱜᱟᱣ ᱢᱮ ᱡᱮ ᱟᱢᱟᱜ ᱥᱟᱠᱥᱮᱥ ᱨᱮᱱᱟᱜ ᱵᱟᱫᱷᱟ ᱪᱮᱫ ᱠᱟᱱᱟ, ᱚᱱᱟ ᱦᱤᱥᱟᱹᱵ ᱛᱮ ᱟᱢ ᱞᱟᱭᱤᱯᱷ ᱨᱮ ᱣᱟᱨᱠᱤᱝ ᱢᱮ, ᱯᱞᱮᱱᱤᱝ ᱵᱮᱱᱟᱣ ᱢᱮ, ᱣᱟᱨᱠᱥᱤᱴ ᱵᱮᱱᱟᱣ ᱢᱮ, ᱡᱚᱛᱚ ᱠᱤᱪᱷᱩ, ᱟᱨ ᱟᱢᱟᱜ ᱞᱟᱭᱤᱯᱷ ᱜᱨᱳᱭ ᱛᱟᱢ᱾ ᱥᱳ ᱯᱷᱨᱮᱱᱰ, ᱟᱹᱰᱤ ᱡᱟᱹᱥᱛᱤ ᱵᱟᱹᱧ ᱞᱟᱹᱭᱟ᱾ ᱟᱨ ᱡᱩᱫᱤ ᱢᱚᱡᱽ ᱯᱮ ᱟᱹᱭᱠᱟᱹᱣᱟ ᱱᱤᱭᱟᱹ ᱵᱷᱤᱰᱤᱭᱳ, ᱛᱟᱦᱚᱞᱮ ᱚᱵᱚᱥᱥᱳᱭ ᱞᱟᱭᱤᱠ ᱯᱮ, ᱟᱨ ᱡᱟᱦᱟᱱᱟᱜ ᱢᱮᱱ ᱨᱮᱱᱟᱜ ᱢᱮᱱᱟᱜ ᱠᱷᱟᱡ, ᱛᱟᱦᱚᱞᱮ ᱚᱵᱚᱥᱥᱳᱭ ᱠᱚᱢᱮᱱᱴ ᱯᱮ, ᱠᱚᱢᱮᱱᱴ ᱠᱟᱛᱮ ᱞᱟᱹᱭᱟᱹᱧ ᱯᱮ ᱡᱮ ᱦᱮᱸ, ᱪᱮᱫ ᱞᱮᱠᱟ ᱯᱮ ᱟᱹᱭᱠᱟᱹᱣ ᱠᱮᱫᱟ᱾ ᱟᱨ ᱱᱤᱭᱟᱹ ᱪᱮᱱᱮᱞ ᱡᱟᱦᱟᱸ ᱠᱟᱱᱟ, ᱤᱧᱟᱹᱜ ᱱᱤᱭᱟᱹ ᱪᱮᱱᱮᱞ ᱚᱵᱚᱥᱥᱳᱭ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱟᱨ ᱱᱳᱴᱤᱯᱷᱤᱠᱮᱥᱚᱱ ᱵᱮᱞ ᱟᱭᱠᱚᱱ ᱚᱱ ᱠᱟᱛᱮ ᱫᱚᱦᱚ ᱠᱟᱜ ᱯᱮ, ᱛᱟᱠᱤ ᱟᱨᱚ ᱱᱚᱝᱠᱟᱱ ᱵᱷᱤᱰᱤᱭᱳ ᱟᱨᱚ ᱟᱭᱢᱟ ᱥᱮ ᱟᱭᱢᱟᱧ ᱟᱹᱜᱩ ᱫᱟᱲᱮᱭᱟᱜ᱾ ᱥᱳ ᱯᱷᱨᱮᱱᱰ, ᱪᱚᱞᱚ ᱛᱮᱦᱮᱧ ᱫᱚ ᱡᱚᱦᱟᱨ ᱜᱮ᱾